ᱥᱟᱹᱜᱩᱱ ᱥᱮᱛᱟᱜ ᱵᱚᱭᱦᱟ ᱠᱚ᱾ ᱟᱨ ᱱᱤᱛᱚᱜ ᱫᱚ ᱱᱟᱦᱟᱜ ᱛᱟᱵᱚ ᱤᱧ ᱦᱟᱯᱮ ᱵᱚᱥ ᱥᱴᱮᱱᱰ ᱥᱮᱫ ᱤᱧ ᱪᱟᱞᱟᱜ ᱠᱟᱱᱟ᱾ ᱫᱤᱥᱚᱢ ᱠᱷᱚᱱ ᱪᱟᱣᱞᱮ ᱠᱚ ᱵᱷᱮᱡᱟ ᱧᱚᱜ ᱛᱟᱦᱮᱸᱫ ᱟᱨ ᱡᱟᱹᱯᱤᱫ ᱮᱱᱟᱹᱧ ᱠᱤᱱ ᱛᱟᱵᱚ, ᱚᱱᱟ ᱟᱹᱜᱩᱧ ᱪᱟᱞᱟᱜ ᱠᱟᱱᱟ᱾ ᱟᱨ ᱥᱮᱛᱟᱜ ᱯᱟᱭᱟᱨ ᱨᱮᱦᱚᱸ ᱨᱟᱥᱛᱟ ᱠᱚᱦᱚᱸ ᱯᱩᱨᱟᱹ ᱡᱟᱢ ᱜᱮᱭᱟ᱾ ᱢᱤᱫᱴᱤᱡ ᱛᱤ ᱛᱮ ᱢᱳᱵᱟᱭᱤᱞ ᱤᱧ ᱥᱟᱵ ᱠᱟᱜᱼᱟ ᱟᱨ ᱢᱤᱫᱴᱤᱡ ᱛᱤ ᱛᱮ ᱥᱟᱭᱠᱮᱞ ᱞᱟᱜᱟ ᱯᱟᱲᱟᱜ ᱠᱟᱱᱟ᱾ ᱟᱨ ᱦᱟᱯᱮ ᱛᱟᱵᱚ ᱱᱤᱛᱚᱜ ᱫᱚ ᱵᱚᱥ ᱥᱴᱮᱱᱰ ᱥᱮᱴᱮᱨ ᱮᱱᱟ᱾ ᱦᱟᱯᱮ ᱵᱚᱥ ᱤᱧ ᱯᱟᱱᱛᱮ ᱞᱟᱜᱟ ᱚᱠᱟ ᱥᱮᱫ ᱨᱮ ᱢᱮᱱᱟᱜᱼᱟ᱾ ᱦᱚᱸ ᱛᱟᱵᱚ, ᱱᱚᱜᱼᱚᱭ ᱛᱟᱵᱚ ᱵᱚᱥ ᱥᱴᱮᱱᱰ ᱤᱧ ᱥᱮᱴᱮᱨ ᱮᱱᱟ, ᱵᱤᱡᱚᱭᱟ ᱵᱚᱥ᱾ ᱟᱨ ᱦᱟᱯᱮ ᱦᱮᱞᱯᱟᱨ ᱫᱟᱫᱟ ᱠᱮ ᱪᱟᱣᱞᱮᱧ ᱠᱚᱭ ᱞᱮᱜᱮ᱾ ᱱᱤᱛᱚᱜ ᱛᱟᱵᱚ ᱵᱚᱭᱦᱟ ᱠᱚ ᱰᱤᱠᱤ ᱠᱷᱚᱱ ᱪᱟᱣᱞᱮ ᱵᱚᱨᱟ ᱚᱰᱚᱠ ᱦᱩᱭᱩᱜ ᱠᱟᱱᱟ᱾ ᱡᱟ ᱦᱳ, ᱪᱟᱣᱞᱮ ᱵᱚᱥᱛᱟ ᱛᱤᱧ ᱧᱟᱢ ᱮᱱᱟ᱾ ᱟᱨ ᱵᱚᱭᱦᱟ ᱠᱚ ᱛᱟᱵᱚ ᱦᱟᱯᱮ ᱨᱩᱢ ᱤᱧ ᱥᱮᱴᱮᱨ ᱞᱮᱱ ᱜᱮ ᱟᱨᱤᱧ ᱫᱮᱠᱷᱟᱣ ᱟᱯᱮ ᱛᱟᱵᱚ ᱪᱮᱫ ᱠᱚᱠᱚ ᱵᱷᱮᱡᱟ ᱟᱠᱟᱫ, ᱪᱮᱫ ᱠᱚᱫᱚ ᱵᱟᱝᱟ᱾ ᱟᱨ ᱟᱹᱰᱤ ᱥᱤᱵᱤᱞᱟᱜ ᱫᱚ ᱤᱪᱟᱹᱜ ᱦᱟᱹᱠᱩ, ᱢᱩᱸᱡ ᱟᱲᱟᱜ ᱟᱨ ᱵᱤᱪᱟᱹᱲᱤ ᱠᱚ ᱨᱚᱦᱚᱲ ᱠᱚ ᱵᱷᱮᱡᱟ ᱟᱠᱟᱫᱼᱟ᱾ ᱱᱚᱣᱟ ᱢᱩᱸᱡ ᱟᱲᱟᱜ ᱫᱚ ᱵᱟᱥᱠᱮ ᱢᱟᱹᱰᱤ ᱫᱟᱜ ᱟᱨ ᱵᱤᱞᱟᱹᱛᱤ ᱥᱟᱞᱟᱜ ᱨᱟᱥᱮ ᱦᱩᱭᱩᱜᱼᱟ᱾ ᱟᱨ ᱦᱟᱯᱮ ᱡᱚᱴᱟᱣ ᱛᱤᱧ ᱦᱮᱡ ᱟᱠᱟᱱᱟ, ᱩᱱᱤ ᱥᱟᱞᱟᱜ ᱩᱛᱩ ᱞᱤᱧ ᱮᱠᱥᱪᱮᱧᱡᱽ ᱧᱚᱜ ᱞᱮᱜᱮ ᱞᱤᱧ᱾ ᱡᱟ ᱦᱳ, ᱟᱹᱰᱤ ᱟᱹᱰᱤ ᱥᱟᱨᱦᱟᱣ, ᱦᱟᱹᱠᱩ ᱟᱨ ᱦᱟᱹᱠᱩ ᱵᱤᱞᱤ ᱯᱷᱨᱟᱭ ᱟᱹᱜᱩ ᱟᱠᱟᱫᱤᱧᱟ᱾ ᱵᱟᱥᱠᱮ ᱫᱟᱠᱟ ᱥᱟᱞᱟᱜ ᱱᱚᱣᱟ ᱠᱚ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ᱾